ᱜᱮᱭᱟᱯᱚᱱ ᱫᱚ ᱱᱚᱣᱟ ᱤᱭᱟᱹᱛᱮ ᱮᱢ ᱦᱩᱭᱱᱟ, ᱵᱚᱞᱮ ᱱᱚᱣᱟ ᱯᱷᱟᱛᱮᱯᱩᱨ ᱮᱞᱟᱠᱟ ᱨᱮ ᱯᱩᱞᱤᱥ ᱯᱨᱚᱥᱟᱥᱚᱱ ᱦᱚᱛᱮᱛᱮ ᱱᱚᱝᱠᱟᱱᱟᱜ ᱡᱚᱜᱷᱚᱱᱱᱚ ᱚᱯᱨᱟᱫᱷ ᱫᱚ ᱛᱤᱥ ᱜᱮ ᱵᱟᱝ ᱦᱩᱭ ᱵᱟᱲᱟ ᱟᱠᱟᱱ ᱛᱟᱦᱮᱱᱟ᱾ ᱟᱯᱮ ᱯᱮ ᱦᱮᱡ ᱟᱠᱟᱱ ᱠᱷᱟᱱ ᱱᱚᱣᱟ ᱪᱷᱮᱛᱨᱚ ᱨᱮ ᱟᱹᱱ ᱠᱟᱹᱱᱩᱱ ᱟᱞᱮᱭᱟᱜ ᱡᱟᱦᱟᱸ ᱞᱳᱠᱟᱞ ᱞᱚ ᱠᱟᱱᱟ, ᱱᱚᱰᱮᱱᱟᱜ ᱨᱩᱲᱤ ᱯᱨᱚᱛᱷᱟ ᱠᱮ ᱛᱚᱦᱚᱛ ᱥᱚᱧᱪᱟᱞᱤᱛ ᱵᱮᱵᱚᱥᱛᱷᱟ ᱠᱟᱱᱟ, ᱢᱟᱹᱡᱷᱤ ᱯᱟᱨᱜᱟᱱᱟ ᱵᱮᱵᱚᱥᱛᱷᱟ, ᱱᱚᱣᱟ ᱯᱮ ᱵᱟᱰᱟᱭ ᱯᱮ᱾ ᱥᱟᱱᱛᱟᱞ ᱯᱟᱨᱜᱟᱱᱟ ᱴᱮᱱᱰᱮᱱᱥᱤ ᱮᱠᱴ ᱠᱮ ᱛᱚᱦᱚᱛ ᱯᱟᱸᱪᱣᱟ ᱚᱱᱩᱥᱩᱪᱤ ᱪᱷᱮᱛᱨᱚ ᱨᱮ ᱱᱩᱠᱩ ᱫᱚ ᱟᱠᱚᱣᱟᱜ ᱢᱚᱱᱮ ᱞᱮᱠᱟ ᱠᱚ ᱠᱟᱹᱢᱤᱭᱮᱫᱟ, ᱥᱤᱰᱩᱞ ᱥᱤᱵᱤᱞ ᱮᱨᱤᱭᱟ ᱞᱮᱠᱟ, ᱢᱮᱱᱠᱷᱟᱱ ᱚᱱᱠᱟ ᱫᱚ ᱵᱟᱝ ᱦᱩᱭᱩᱜ ᱞᱮᱠᱟ᱾ ᱱᱚᱣᱟ ᱫᱚ ᱥᱤᱰᱩᱞ ᱢᱟᱱᱮ ᱟᱹᱰᱤ, ᱢᱟᱱᱮ ᱱᱚᱣᱟ ᱫᱚᱵᱚᱱ ᱢᱮᱱ ᱠᱮᱭᱟ, ᱪᱮᱫ ᱞᱮᱠᱟᱢ ᱢᱮᱱ ᱠᱮᱭᱟ, ᱟᱹᱰᱤ ᱢᱟᱨᱟᱝ ᱜᱷᱤᱱᱚᱱᱟ ᱦᱟᱨᱠᱟᱛ ᱠᱟᱱᱟ ᱱᱚᱣᱟ ᱫᱚ, ᱡᱟᱱ ᱵᱩᱡᱽ ᱠᱟᱛᱮ᱾ ᱟᱨ ᱱᱚᱣᱟ ᱨᱮ ᱥᱚᱵᱥᱮ ᱵᱟᱲᱟ ᱪᱮᱫ ᱠᱟᱱᱟ, ᱱᱩᱠᱩ ᱡᱟᱦᱟᱸ ᱵᱟᱦᱨᱮ ᱠᱷᱚᱡ ᱠᱚ ᱦᱮᱡ ᱥᱮ ᱡᱟᱦᱟᱸ ᱞᱮᱠᱟ ᱠᱷᱚᱵᱚᱨ ᱚᱱᱩᱥᱟᱨ ᱛᱮ ᱵᱟᱰᱟᱭ ᱧᱟᱢ ᱠᱟᱱᱟ, ᱡᱟᱦᱟᱸ ᱱᱚᱰᱮ ᱮᱮᱥᱟᱭ ᱡᱟᱦᱟᱸᱭ ᱩᱱᱤ ᱜᱚᱜᱚ ᱦᱚᱲ ᱪᱮᱛᱟᱱ ᱨᱮ ᱵᱟᱹᱲᱤᱡ ᱱᱟᱦᱟᱪᱟᱨ ᱮ ᱠᱟᱹᱢᱤ ᱞᱮᱫᱼᱟ, ᱩᱱᱤ ᱠᱚ ᱟᱨᱮᱥᱴ ᱠᱮᱫᱮᱭᱟ᱾ ᱟᱫᱚ ᱚᱱᱟ ᱟᱨᱮᱥᱴ ᱛᱟᱭᱚᱢ ᱟᱯᱮ ᱱᱚᱰᱮ ᱡᱟᱦᱟᱱᱟᱜ ᱟᱨ ᱮᱠᱥᱴᱨᱟ ᱡᱟᱦᱟᱱᱟᱜ ᱚᱱᱟ ᱵᱷᱟᱭᱨᱟᱞ ᱦᱩᱭᱱᱟ᱾ ᱟᱨ ᱚᱱᱟ ᱩᱱ ᱦᱤᱞᱳᱜ ᱧᱤᱫᱟᱹ ᱜᱮ ᱨᱟᱛᱳ ᱨᱟᱛ ᱨᱮ ᱩᱱᱤ ᱟᱨᱮᱥᱴᱤᱝ ᱠᱟᱛᱮ ᱛᱮᱦᱮᱧ ᱡᱮᱞ ᱨᱮᱠᱚ ᱫᱚᱦᱚ ᱠᱟᱫᱮᱭᱟ᱾ ᱟᱫᱚ ᱯᱷᱳᱴᱳ ᱠᱞᱤᱯ ᱚᱸᱰᱮ ᱤᱭᱟᱹ ᱠᱷᱚᱡ ᱜᱮ ᱠᱞᱤᱯ᱾ ऑथराइज ऑफिसर जब तक माने एसपी डीएसपी नहीं कहेंगे तो हम लोग ना ही मीडिया में आपको बोल भी नहीं सकते हैं। मैंने हम बताया आपको। हाँ। बड़ी दुख की बात है। अरे नाम, इसमें साइन कीजिए, इसमें साइन कीजिए। दोनों में साइन किया, दोनों में सब तो दे देते हैं ना, तो सब दोनों में साइन हो जाता है। और सब ठीक है ना? पूरा टीम में लोग आए हुए हैं, बोले ज्ञापन देंगे आपको। समाज को पता नहीं कुछ लिखे हैं। अरे भीख है, आप लोग भीख आ दीजिए। मेन मेन आदमी है ना, सब आदमी तो आएगा नहीं फोटो में उतना। आप लोग खड़ा हो जाइए। आइए मैडम, मैडम, मुखिया जी आइए। मुखिया जी, मैडम, पासे रहिए ना। ᱛᱮᱦᱮᱧ ᱱᱚᱰᱮ ᱡᱟᱦᱟᱸ ᱵᱤᱜᱽᱜᱟᱯᱚᱱ ᱯᱮ ᱮᱢ ᱠᱮᱫᱟ, ᱱᱚᱣᱟ ᱪᱮᱫ ᱵᱤᱥᱚᱭ ᱛᱮ ᱮᱢ ᱠᱮᱫᱟ? ᱢᱟᱲᱟᱝ ᱨᱮ ᱪᱮᱱᱮᱞ ᱨᱮᱱ ᱡᱚᱛᱚ ᱧᱮᱧᱮᱞᱤᱭᱟᱹ ᱠᱚ ᱡᱚᱦᱟᱨ᱾ ᱪᱟᱞᱟᱣᱮᱱ ᱠᱤᱪᱷᱩ ᱫᱤᱱ ᱞᱟᱦᱟ ᱱᱚᱰᱮ ᱢᱤᱫᱴᱮᱱ ᱚᱯᱨᱤᱭ ᱜᱷᱚᱴᱱᱟ ᱜᱷᱟᱴᱟᱣ ᱞᱮᱱᱟ, ᱯᱟᱥᱮᱡ ᱡᱚᱛᱚ ᱦᱚᱲ ᱵᱚᱱ ᱵᱟᱰᱟᱭ ᱜᱮᱭᱟ᱾ ᱚᱱᱟ ᱠᱚ ᱠᱟᱛᱷᱟ ᱫᱚᱦᱲᱟ ᱫᱚ ᱵᱟᱝ ᱢᱚᱡᱽ ᱫᱚ ᱟᱸᱡᱚᱢᱚᱜᱼᱟ᱾ ᱟᱫᱚ ᱱᱚᱰᱮᱱ ᱠᱚ ᱥᱩᱭᱮᱨᱰᱤ ᱨᱮᱱ ᱡᱩᱣᱟᱹᱱ ᱠᱚᱲᱟ ᱠᱚ ᱟᱨ ᱢᱟᱹᱡᱷᱤ ᱠᱚᱣᱟᱜ ᱢᱮᱱᱛᱮ ᱵᱚᱞᱮ ᱟᱰᱮ ᱯᱟᱥᱮ ᱨᱮ ᱦᱮᱡ ᱠᱟᱛᱮ ᱛᱷᱚᱲᱟ ᱫᱤᱥᱟ ᱱᱤᱨᱫᱮᱥ ᱮᱢᱟᱣᱟᱞᱮ ᱯᱮ᱾ ᱟᱫᱚ ᱛᱮᱦᱮᱧ ᱫᱚ ᱜᱮᱭᱟᱯᱚᱱ ᱫᱚ ᱱᱚᱣᱟ ᱤᱭᱟᱹᱛᱮ ᱮᱢ ᱦᱩᱭᱱᱟ, ᱵᱚᱞᱮ ᱱᱚᱣᱟ ᱯᱷᱟᱛᱮᱯᱩᱨ ᱮᱞᱟᱠᱟ ᱨᱮ ᱯᱩᱞᱤᱥ ᱯᱨᱚᱥᱟᱥᱚᱱ ᱦᱚᱛᱮ ᱛᱮ ᱱᱚᱝᱠᱟᱱᱟᱜ ᱡᱚᱜᱷᱚᱱᱱᱚ ᱚᱯᱨᱟᱫᱷ ᱫᱚ ᱛᱤᱥ ᱜᱮ ᱵᱟᱝ ᱦᱩᱭ ᱵᱟᱲᱟᱣ ᱠᱟᱱ ᱛᱟᱦᱮᱱᱟ᱾ ᱟᱹᱰᱤ ᱫᱩᱠ ᱨᱮᱭᱟᱜ ᱠᱟᱛᱷᱟ ᱠᱟᱱᱟ᱾ ᱟᱫᱚ ᱚᱱᱟᱜᱮ ᱮᱢ ᱦᱩᱭᱱᱟ, ᱵᱟᱝᱢᱟ ᱵᱚᱞᱮ ᱛᱮᱦᱮᱧ ᱡᱟ ᱜᱷᱚᱴᱱᱟ ᱜᱷᱟᱴᱟᱣ ᱠᱟᱱᱟ, ᱟᱯᱮ ᱥᱴᱟᱯ ᱛᱷᱨᱩ ᱠᱷᱚᱱ ᱱᱚᱝᱠᱟᱱᱟᱜ ᱯᱩᱱᱚᱨᱟᱵᱚᱨᱛᱤ ᱟᱞᱚ ᱦᱩᱭᱩᱜ ᱢᱟ᱾ ᱟᱨ ᱵᱟᱠᱷᱟᱱ ᱡᱩᱫᱤ ᱱᱚᱝᱠᱟᱱᱟᱜ ᱡᱩᱫᱤ ᱦᱩᱭᱩᱜ ᱠᱟᱱ ᱠᱷᱟᱡ, ᱛᱚ ᱟᱹᱫᱤᱵᱟᱹᱥᱤ ᱥᱚᱢᱟᱡᱽ ᱩᱜᱽᱨᱚ ᱟᱱᱫᱳᱞᱚᱱ ᱟᱠᱚ ᱱᱟᱦᱟᱜ, ᱟᱨ ᱚᱱᱟ ᱨᱮᱱᱟᱜ ᱡᱤᱢᱢᱮᱣᱟᱨᱤ ᱫᱚ ᱯᱨᱚᱥᱟᱥᱚᱱ ᱜᱮᱠᱚ ᱦᱩᱭᱩᱜᱼᱟ᱾ ᱟᱨ ᱫᱚᱥᱟᱨᱟᱜ ᱫᱚ ᱵᱚᱞᱮ ᱱᱩᱠᱩ ᱠᱚ ᱵᱟᱠᱚ ᱵᱟᱰᱟᱭᱟ, ᱱᱚᱰᱮ ᱥᱟᱱᱛᱟᱞ ᱯᱟᱨᱜᱟᱱᱟ ᱴᱮᱱᱰᱮᱱᱥᱤ ᱮᱠᱴ ᱠᱮ ᱛᱚᱦᱚᱛ ᱯᱟᱸᱪᱣᱟ ᱚᱱᱩᱥᱩᱪᱤ 17 ᱨᱮ ᱱᱩᱠᱩ ᱫᱚ ᱟᱠᱚᱣᱟᱜ ᱢᱚᱱᱮ ᱞᱮᱠᱟ ᱠᱚ ᱠᱟᱹᱢᱤᱭᱮᱫᱟ, ᱥᱤᱵᱤᱞ ᱮᱨᱤᱭᱟ ᱞᱮᱠᱟ᱾ ᱢᱮᱱᱠᱷᱟᱱ ᱚᱱᱠᱟ ᱫᱚ ᱵᱟᱝ ᱦᱩᱭᱩᱜ ᱞᱮᱠᱟ, ᱱᱚᱣᱟ ᱫᱚ ᱥᱤᱰᱩᱞ ᱮᱨᱤᱭᱟ ᱠᱟᱱᱟ᱾ ᱱᱚᱰᱮᱱᱟᱜ ᱫᱚ ᱟᱹᱱ ᱟᱹᱨᱤ ᱫᱚ ᱢᱟᱹᱡᱷᱤ ᱛᱟᱹᱨᱤ ᱛᱮ ᱪᱟᱞᱟᱜᱼᱟ᱾ ᱟᱫᱚ ᱚᱱᱟ ᱦᱚᱸ ᱚᱞ ᱮᱢ ᱦᱩᱭ ᱠᱟᱱᱟ, ᱵᱚᱞᱮ ᱡᱮ ᱠᱳᱱᱳ ᱟᱹᱛᱩ ᱨᱮ ᱡᱟᱦᱟᱱᱟᱜ ᱜᱮ ᱚᱯᱨᱤᱭ ᱜᱷᱚᱴᱱᱟ ᱜᱷᱟᱴᱟᱜ ᱠᱟᱱᱟ, ᱥᱤᱨᱯ ᱢᱟᱨᱰᱟᱨ ᱵᱟᱫ ᱟᱢ ᱫᱚ ᱵᱟᱢ ᱦᱟᱥᱛᱟᱠᱷᱮᱯ ᱫᱟᱲᱮᱭᱟᱜᱼᱟ᱾ ᱯᱟᱹᱦᱤᱞ ᱫᱚ ᱟᱢ ᱫᱚ ᱚᱸᱰᱮ ᱢᱩᱠᱷᱤᱭᱟᱹ ᱠᱩᱞᱤᱭᱮᱢ, ᱢᱟᱹᱡᱷᱤ ᱠᱩᱞᱤᱭᱮᱢ, ᱚᱸᱰᱮ ᱠᱚ ᱡᱚᱱᱚᱜᱚᱱ ᱠᱩᱞᱤ ᱠᱚᱢ, ᱛᱟᱨᱯᱚᱨᱮ ᱜᱮ ᱟᱢ ᱫᱚᱢ ᱦᱟᱥᱛᱟᱠᱷᱮᱯ ᱫᱟᱲᱮᱭᱟᱜᱼᱟ᱾ ᱟᱨ ᱵᱟᱠᱷᱟᱱ ᱟᱢ ᱦᱟᱥᱛᱟᱠᱷᱮᱯ ᱠᱟᱱᱟ, ᱚᱱᱟ ᱫᱚ ᱠᱟᱹᱱᱩᱱ ᱜᱮᱨ ᱠᱟᱹᱱᱩᱱ ᱠᱟᱱᱟ᱾ ᱚᱱᱟ ᱚᱱᱠᱟᱱᱟᱜ ᱠᱟᱛᱷᱟ ᱦᱩᱭᱱᱟ᱾ ᱟᱨ ᱫᱚᱥᱟᱨ ᱠᱟᱛᱷᱟ, ᱟᱵᱚᱣᱟᱜ ᱡᱟᱦᱟᱸ ᱡᱮ ᱵᱤᱫᱷᱤ ᱵᱮᱵᱚᱥᱛᱷᱟ ᱪᱟᱞᱟᱜ ᱠᱟᱱᱟ, ᱚᱱᱟ ᱨᱮᱦᱚᱸ ᱟᱵᱚᱣᱟᱜ ᱱᱚᱣᱟ ᱯᱟᱸᱪᱣᱟ ᱚᱱᱩᱥᱩᱪᱤ ᱱᱚᱰᱮᱱᱟᱜ ᱠᱚᱱᱰᱤᱠᱟ 13(3) ᱠᱚ ᱞᱮᱠᱟᱛᱮ ᱡᱮ ᱠᱳᱱᱳ ᱜᱚᱛᱤᱵᱤᱫᱷᱤ ᱜᱮ ᱵᱟᱠᱚ ᱦᱟᱥᱛᱟᱠᱷᱮᱯ ᱢᱟ ᱩᱱᱠᱩ ᱫᱚ᱾ ᱪᱮᱫᱟᱜ ᱡᱮ ᱧᱮᱞᱚᱜ ᱠᱟᱱᱟ ᱩᱱᱠᱩ ᱦᱟᱥᱛᱟᱠᱷᱮᱯᱮᱫ ᱛᱟᱦᱮᱱᱟ᱾ ᱟᱛᱳ ᱨᱮ ᱡᱟᱦᱟᱱᱟᱜ ᱪᱤᱠᱟᱹᱜ ᱠᱟᱱ ᱠᱷᱟᱡ ᱚᱸᱰᱮᱱᱤᱡ ᱡᱟᱦᱟᱸᱭ ᱵᱷᱤᱞᱮᱡᱽ ᱦᱮᱰ, ᱭᱟᱱᱤ ᱢᱟᱹᱡᱷᱤ ᱦᱟᱲᱟᱢ, ᱩᱱᱤ ᱠᱩᱞᱤ ᱞᱟᱦᱟᱭᱮᱢ, ᱛᱟᱨᱯᱚᱨᱮ ᱜᱮᱢ ᱪᱤᱠᱟᱹᱭᱮᱫ ᱠᱟᱱᱟ᱾ ᱟᱨ ᱩᱱᱤ ᱵᱤᱱ ᱠᱩᱞᱤ ᱛᱮ ᱡᱩᱫᱤᱢ ᱪᱤᱠᱟᱹᱭᱮᱫ ᱠᱟᱱ ᱠᱷᱟᱡ, ᱛᱚᱵᱮ ᱟᱢ ᱫᱚ ᱚᱱᱟ ᱠᱚᱱᱰᱤᱠᱟ ᱨᱮᱱᱟᱜ ᱮᱢ ᱩᱞᱞᱚᱝᱜᱷᱚᱱ ᱫᱟ, ᱥᱟᱱᱛᱟᱞ ᱯᱟᱨᱜᱟᱱᱟ ᱴᱮᱱᱰᱮᱱᱥᱤ ᱮᱠᱴ ᱨᱮᱱᱟᱜ ᱮᱢ ᱩᱞᱞᱚᱝᱜᱷᱚᱱ ᱫᱟ, ᱚᱱᱟᱛᱮ ᱟᱢ ᱩᱯᱚᱨ ᱨᱮ ᱠᱟᱨᱣᱟᱭ ᱦᱩᱭ ᱫᱟᱲᱮᱭᱟᱜᱼᱟ᱾ ᱡᱟᱦᱟᱸ ᱞᱮᱠᱟ ᱠᱷᱚᱵᱚᱨ ᱚᱱᱩᱥᱟᱨ ᱛᱮ ᱵᱟᱰᱟᱭ ᱧᱟᱢ ᱠᱟᱱᱟ, ᱡᱟᱦᱟᱸ ᱱᱚᱰᱮ ᱮᱮᱥᱟᱭ ᱡᱟᱦᱟᱸᱭ ᱩᱱᱤ ᱜᱚᱜᱚ ᱦᱚᱲ ᱪᱮᱛᱟᱱ ᱨᱮ ᱵᱟᱹᱲᱤᱡ ᱱᱟᱦᱟᱪᱟᱨ ᱮ ᱠᱟᱹᱢᱤ ᱞᱮᱫᱼᱟ, ᱩᱱᱤ ᱠᱚ ᱟᱨᱮᱥᱴ ᱠᱮᱫᱮᱭᱟ᱾ ᱟᱫᱚ ᱚᱱᱟ ᱟᱨᱮᱥᱴ ᱛᱟᱭᱚᱢ ᱟᱯᱮ ᱱᱚᱰᱮ ᱡᱟᱦᱟᱱᱟᱜ ᱟᱨ ᱮᱠᱥᱴᱨᱟ ᱡᱟᱦᱟᱱᱟᱜ ᱢᱟᱝ ᱢᱮᱱᱟᱜ ᱟᱠᱟᱫ ᱛᱟᱯᱮᱭᱟ, ᱩᱱᱤ ᱜᱚᱜᱚ ᱦᱚᱲ ᱡᱟᱦᱟᱸ ᱞᱮᱠᱟ ᱱᱮᱭᱟᱭ ᱧᱟᱢ ᱦᱚᱪᱚ ᱞᱟᱹᱜᱤᱫ? ᱢᱟᱝ ᱫᱚ ᱱᱚᱣᱟ ᱢᱮᱱᱟᱜᱼᱟ, ᱡᱮᱥᱮ ᱮᱥᱯᱤᱴᱤ ᱮᱠᱴ ᱩᱛᱯᱤᱲᱚᱱ ᱫᱷᱟᱨᱟ ᱞᱮᱠᱟᱛᱮ ᱢᱤᱫᱴᱮᱡ ᱠᱮᱥ ᱦᱩᱭᱩᱜᱼᱟ᱾ ᱟᱨ ᱡᱟᱦᱟᱸ ᱱᱩᱭ ᱡᱟᱦᱟᱸᱭ ᱠᱟᱱᱟᱭ ᱫᱳᱥᱤ, ᱫᱳᱥᱤ ᱫᱚ ᱩᱱᱤ ᱫᱚ ᱠᱟᱨᱣᱟᱭ ᱜᱮ ᱦᱩᱭᱩᱜᱼᱟ᱾ ᱢᱮᱱᱠᱷᱟᱱ ᱥᱚᱨᱠᱟᱨ ᱥᱮᱫ ᱠᱷᱚᱱ ᱡᱟᱦᱟᱸ ᱚᱱᱟ ᱮᱥᱠᱟᱨ ᱜᱚᱜᱚ ᱦᱚᱲ ᱠᱟᱱᱟᱭ, ᱩᱱᱤ ᱟᱹᱫᱤᱵᱟᱹᱥᱤ SC ST act ᱠᱷᱚᱱ ᱡᱟᱦᱟᱸ ᱯᱨᱟᱣᱫᱷᱟᱱ ᱞᱮᱠᱟᱛᱮ ᱡᱟᱦᱟᱸ ᱞᱟᱵᱷ ᱮ ᱧᱟᱢᱟ, ᱚᱱᱟ ᱞᱟᱵᱷ ᱫᱚ ᱵᱤᱫᱷᱤ ᱥᱚᱢᱢᱚᱛ ᱩᱠᱤᱞ ᱥᱟᱵ ᱠᱟᱛᱮᱫ ᱚᱱᱟ ᱡᱟᱦᱟᱸ ᱫᱚ ᱨᱤᱯᱳᱨᱴ ᱦᱩᱭ ᱠᱟᱱᱟ ᱱᱚᱰᱮᱱᱟᱜ FIR copy ᱟᱨ ᱚᱱᱟ ᱢᱮᱰᱤᱠᱮᱞ ᱮᱢᱟᱱ ᱚᱱᱟ ᱠᱚ ᱢᱤᱞᱟᱹᱣ ᱠᱟᱛᱮ ᱠᱳᱨᱴ ᱨᱮ ᱟᱵᱮᱫᱚᱱ ᱦᱩᱭᱩᱜᱼᱟ᱾ ᱟᱨ ᱥᱚᱨᱠᱟᱨ ᱥᱮᱫ ᱠᱷᱚᱱ ᱡᱟᱦᱟᱸ ᱚᱱᱟ ᱢᱩᱟᱣᱡᱟ ᱨᱟᱥᱤ ᱧᱟᱢ ᱠᱟᱱᱟ, ᱚᱱᱟ ᱨᱮᱱᱟᱜ ᱟᱞᱮ ᱠᱩᱨᱩᱢᱩᱴᱩ ᱨᱮ ᱢᱮᱱᱟᱜ ᱞᱮᱭᱟ᱾ ᱛᱚ ᱱᱤᱛᱚᱜ ᱡᱟᱦᱟᱸ ᱩᱱᱤ ᱦᱟᱸᱜ ᱠᱚ ᱮᱨᱮᱥᱴ ᱠᱟᱫᱮᱭᱟ, ᱮᱨᱮᱥᱴ ᱵᱟᱫ ᱠᱟᱛᱮ ᱱᱤᱛᱚᱜ ᱩᱱᱤ ᱫᱚ ᱦᱟᱸᱜ ᱚᱠᱟᱨᱮ ᱢᱮᱱᱟᱭᱟ? ᱱᱤᱛᱚᱜ ᱫᱚ ᱡᱟᱢᱛᱟᱲᱟ ᱡᱮᱞ ᱨᱮ ᱢᱮᱱᱟᱭᱟ᱾ ᱦᱮᱸ᱾ ᱟᱫᱚ ᱱᱤᱛᱚᱜ ᱫᱚ ᱥᱩᱯᱟᱨᱵᱷᱟᱭᱡᱚᱱ ᱪᱟᱞᱟᱜ ᱠᱟᱱᱟ᱾ ᱟᱫᱚ ᱦᱟᱞᱟᱝᱠᱤ ᱱᱟᱜ ᱛᱮᱦᱮᱧ ᱵᱮᱴᱷᱚᱠ ᱦᱩᱭ ᱠᱟᱱᱟ, ᱟᱫᱚ ᱱᱚᱰᱮᱱ ᱠᱚ ᱠᱚᱲᱟ ᱠᱚ ᱢᱮᱱ ᱦᱩᱭ ᱠᱟᱱᱟ, ᱟᱯᱮ ᱚᱱᱟ ᱛᱟᱦᱠᱤᱠᱟᱛ ᱨᱮ ᱛᱟᱦᱮᱱ ᱯᱮ, ᱭᱟᱱᱤ ᱚᱱᱟ ᱧᱮᱞ ᱯᱮ ᱚᱠᱟ ᱫᱷᱟᱹᱨᱤᱡ ᱪᱮᱫ ᱪᱤᱠᱟᱹᱜ ᱠᱟᱱᱟ᱾ ᱡᱮᱢᱚᱱ ᱠᱤ ᱠᱚᱭᱮᱠᱴᱤ ᱫᱷᱟᱨᱟ ᱠᱚᱠᱚ ᱵᱚᱫᱚᱞ ᱠᱟᱫᱟ᱾ ᱮᱱᱟ ᱱᱚᱰᱮ ᱟᱞᱳᱪᱚᱱᱟ ᱠᱟᱛᱮ ᱞᱮ ᱧᱮᱞ ᱠᱮᱫᱟ, ᱢᱤᱫᱴᱮᱱ ᱩᱠᱤᱞ ᱠᱩᱞᱤ ᱦᱩᱭᱱᱟ, ᱡᱟᱦᱟᱸ ᱫᱚ ᱱᱚᱣᱟ ᱮᱱᱛᱮᱫ ᱨᱮᱯ ᱨᱮᱱᱟᱜ ᱡᱟᱦᱟᱸ ᱫᱷᱟᱨᱟ ᱠᱟᱱᱟ, ᱚᱱᱟ ᱟᱵᱚ ᱡᱩᱫᱟᱹ ᱵᱚᱱ ᱵᱟᱲᱟᱭᱟ, ᱱᱚᱰᱮ ᱫᱷᱟᱨᱟ ᱠᱚ ᱵᱚᱫᱚᱞ ᱠᱟᱫᱟ᱾ ᱚᱱᱟᱛᱮ ᱱᱩᱠᱩ ᱢᱮᱱ ᱦᱩᱭ ᱠᱟᱱᱟ, ᱱᱚᱰᱮ ᱠᱚ ᱡᱩᱣᱟᱹᱱ ᱠᱚᱲᱟ ᱠᱚ, ᱟᱯᱮ ᱩᱠᱤᱞ ᱥᱟᱞᱟᱜ ᱯᱚᱨᱟᱢᱚᱨᱥ ᱦᱟᱛᱟᱣ ᱯᱮ, ᱡᱟᱦᱟᱸ FIR copy ᱨᱮᱱᱟᱜ ᱡᱮᱨᱚᱠᱥ ᱤᱫᱤ ᱠᱟᱛᱮᱫ, ᱵᱚᱞᱮ ᱚᱠᱟ ᱚᱠᱟ ᱫᱷᱟᱨᱟ ᱠᱚ ᱞᱟᱜᱟᱣ ᱠᱟᱫᱟ᱾ ᱱᱚᱝᱠᱟ ᱛᱚ ᱵᱟᱝ ᱠᱟᱱᱟ ᱡᱮ ᱵᱚᱞᱮ ᱡᱟᱦᱟᱱᱟᱜ ᱫᱷᱟᱨᱟ ᱠᱚ ᱵᱟᱹᱜᱤ ᱦᱚᱴᱚ ᱠᱟᱣᱫᱟ, ᱭᱟᱱᱤ ᱩᱱᱤ ᱦᱟᱞᱠᱟᱭ ᱞᱟᱹᱜᱤᱫ, ᱚᱱᱟ ᱦᱚᱸ ᱛᱚᱫᱟᱨᱚᱛ ᱨᱮ ᱛᱟᱦᱮᱱ ᱦᱩᱭᱩᱜᱼᱟ᱾ ᱟᱨ ᱫᱚᱥᱟᱨ ᱠᱟᱛᱷᱟ, ᱱᱚᱰᱮ ᱥᱩᱯᱟᱨᱵᱷᱟᱭᱡᱚᱱ ᱵᱟᱫ ᱡᱚᱠᱷᱚᱱ ᱜᱮ ᱦᱟᱸᱜ ᱱᱚᱣᱟ ᱠᱮᱥ ᱰᱟᱭᱨᱤ ᱪᱟᱞᱟᱜᱼᱟ ᱠᱳᱨᱴ ᱛᱮ, ᱚᱱᱟ ᱦᱚᱸ ᱛᱟᱦᱠᱤᱠᱟᱛ ᱦᱩᱭᱩᱜᱼᱟ, ᱵᱚᱞᱮ ᱪᱮᱫ ᱞᱮᱠᱟ ᱠᱚ ᱚᱞ ᱠᱟᱫᱟ, ᱱᱚᱣᱟ ᱠᱟᱹᱢᱤ ᱥᱟᱹᱨᱤ ᱞᱮᱠᱟᱛᱮ ᱥᱮ ᱵᱟᱝ ᱞᱮᱠᱟᱛᱮ᱾ ᱚᱱᱟ ᱛᱮᱜᱮ ᱚᱱᱟ ᱛᱟᱭᱚᱢ ᱨᱮ ᱜᱷᱳᱥᱱᱟ ᱦᱩᱭᱱᱟ, ᱡᱩᱫᱤ ᱟᱵᱚᱣᱟᱜ ᱢᱮᱱ ᱞᱮᱠᱟᱛᱮ ᱡᱩᱫᱤ ᱠᱟᱨᱣᱟᱭ ᱵᱟᱝ ᱦᱩᱭᱩᱜᱼᱟ, ᱛᱚ ᱫᱩᱵᱟᱨᱟ ᱵᱚᱱ ᱫᱩᱯᱲᱩᱵᱚᱜᱼᱟ, ᱟᱨ ᱩᱱ ᱨᱮᱫᱚ ᱵᱤᱨᱟᱴ ᱧᱚᱜ ᱵᱚᱱ ᱫᱩᱯᱲᱩᱵᱚᱜᱼᱟ᱾ ᱟᱫᱚ ᱱᱮᱛᱟᱨ ᱢᱟ ᱥᱳᱥᱟᱞ ᱢᱤᱰᱤᱭᱟ, ᱥᱮᱫᱟᱭ ᱢᱟ ᱚᱱᱟ ᱴᱟᱢᱟᱠ ᱛᱟᱦᱮᱸ ᱠᱟᱱᱟ ᱟᱨ ᱰᱷᱟᱹᱨᱣᱟᱹᱜ, ᱚᱱᱟ ᱛᱮᱜᱮ ᱠᱚ ᱜᱟᱫᱮᱞᱚᱜ ᱠᱟᱱ ᱛᱟᱦᱮᱱᱟ᱾ ᱱᱮᱛᱟᱨ ᱢᱟ ᱥᱳᱥᱟᱞ ᱢᱤᱰᱤᱭᱟ ᱛᱮ ᱵᱟᱵᱚᱱ ᱜᱟᱫᱮᱞᱚᱜ ᱠᱟᱱᱟ᱾ ᱟᱫᱚ ᱱᱚᱣᱟ ᱫᱩᱠ ᱨᱮᱭᱟᱜ ᱠᱟᱛᱷᱟ, ᱢᱟᱱᱮ ᱤᱧᱟᱹᱜ ᱢᱮᱱ ᱫᱚ ᱱᱚᱣᱟ ᱠᱚ ᱡᱤᱱᱤᱥ ᱫᱚ ᱢᱟᱱᱮ ᱟᱢ ᱡᱚᱱ ᱥᱚᱢᱚᱨᱛᱷᱚᱱ ᱨᱮᱜᱮ ᱫᱟᱲᱮ ᱫᱚ ᱢᱮᱱᱟᱜᱼᱟ᱾ ᱟᱫᱚ ᱱᱚᱝᱠᱟ ᱥᱚᱢᱟᱡᱽ ᱨᱮᱱ ᱦᱚᱲ ᱴᱷᱮᱱ ᱱᱚᱣᱟ ᱟᱨᱚᱡᱽ ᱢᱮᱱᱟᱜᱼᱟ, ᱡᱮᱢᱚᱱ ᱡᱚᱱ ᱥᱚᱢᱚᱨᱛᱷᱚᱱ ᱵᱚᱱ ᱦᱩᱭᱩᱜ ᱢᱟ᱾ ᱯᱩᱭᱞᱩ ᱨᱮ ᱟᱢᱟᱜ ᱥᱟᱹᱜᱩᱱ ᱫᱟᱨᱟᱢ ᱢᱮᱱᱟᱜᱼᱟ ᱟᱞᱮᱭᱟᱜ ᱪᱮᱱᱮᱞ ᱨᱮ᱾ ᱟᱨ ᱛᱮᱦᱮᱧ ᱡᱟᱦᱟᱸ ᱱᱚᱰᱮ ᱜᱮᱭᱟᱯᱚᱱ ᱯᱮ ᱮᱢᱟᱣᱟᱫᱮᱭᱟ ᱛᱷᱟᱱᱟ ᱯᱨᱚᱵᱷᱟᱨᱤ, ᱟᱫᱚ ᱪᱮᱫ ᱵᱤᱥᱚᱭ ᱛᱮᱯᱮ ᱮᱢᱟᱣᱟᱫᱮᱭᱟ ᱟᱨ ᱛᱷᱚᱲᱟ ᱰᱤᱴᱮᱞ ᱛᱮᱢ ᱞᱟᱹᱭᱟ? ᱢᱟᱲᱟᱝ ᱨᱮ ᱡᱚᱛᱚ ᱠᱚᱜᱮ ᱡᱚᱦᱟᱨ᱾ ᱤᱧ ᱥᱩᱱᱤᱞ ᱠᱩᱢᱟᱨ ᱦᱮᱢᱵᱨᱚᱢ, ᱡᱮᱞᱟ ᱯᱟᱨᱜᱟᱱᱟ ᱡᱟᱢᱛᱟᱲᱟ᱾ ᱟᱨ ᱛᱮᱦᱮᱧ ᱱᱚᱣᱟ ᱡᱮ ᱢᱟᱹᱡᱷᱤ ᱯᱟᱨᱜᱟᱱᱟ ᱥᱮᱱ ᱠᱷᱚᱱ ᱜᱮ ᱛᱮᱦᱮᱧ ᱢᱤᱫᱴᱮᱱ ᱥᱟᱢᱟᱡᱤᱠ ᱫᱩᱯᱲᱩᱵ ᱫᱚᱦᱚ ᱦᱩᱭ ᱞᱮᱱᱟ᱾ ᱟᱨ ᱱᱚᱣᱟ ᱨᱮᱵᱚᱱ ᱵᱟᱰᱟᱭ ᱜᱮᱭᱟ ᱡᱮ ᱱᱚᱜᱼᱚᱭ ᱞᱟᱦᱟ ᱯᱟᱨᱚᱢᱮᱱ ᱵᱩᱫᱷᱵᱟᱨ, ᱭᱟᱱᱤ ᱠᱤ 20 ᱛᱟᱹᱨᱤᱠᱷ, ᱡᱟᱦᱟᱸ ᱜᱷᱚᱴᱱᱟ ᱜᱷᱚᱴᱟᱣ ᱞᱮᱱ ᱱᱚᱰᱮ ᱯᱩᱞᱤᱥ ᱯᱨᱚᱥᱟᱥᱚᱱ ᱱᱤᱭᱮᱛᱮ᱾ ᱟᱨ ᱱᱚᱣᱟ ᱨᱮ ᱯᱩᱨᱟᱹᱯᱩᱨᱤ ᱱᱚᱣᱟ ᱞᱟᱹᱜᱤᱫ ᱛᱮ ᱢᱟᱹᱡᱷᱤ ᱯᱟᱨᱜᱟᱱᱟ ᱱᱚᱰᱮ ᱯᱩᱨᱟᱹᱯᱩᱨᱤ ᱢᱟᱱᱮ ᱥᱚᱢᱚᱨᱛᱷᱚᱱ ᱵᱷᱟᱵᱽᱱᱟ ᱛᱮ ᱞᱟᱦᱟ ᱫᱚ ᱢᱤᱫ ᱫᱚᱢ ᱞᱮ ᱫᱩᱲᱩᱵ ᱞᱮᱱᱟ᱾ ᱟᱨ ᱮᱨᱮᱥᱴᱤᱝ ᱞᱟᱦᱟ ᱨᱮᱞᱮ ᱫᱩᱲᱩᱵ ᱞᱮᱱᱛᱮ ᱛᱮᱦᱮᱧ ᱚᱱᱟ ᱛᱩᱨᱟᱹᱛ ᱚᱱᱟ ᱨᱮᱭᱟᱜ ᱵᱷᱟᱭᱨᱟᱞ ᱦᱩᱭᱱᱟ᱾ ᱟᱨ ᱚᱱᱟ ᱩᱱ ᱦᱤᱞᱳᱜ ᱧᱤᱫᱟᱹ ᱜᱮ ᱨᱟᱛᱳ ᱨᱟᱛ ᱨᱮ ᱩᱱᱤ ᱮᱨᱮᱥᱴᱤᱝ ᱠᱟᱛᱮ ᱛᱮᱦᱮᱧ ᱡᱮᱞ ᱨᱮᱠᱚ ᱫᱚᱦᱚ ᱟᱠᱟᱫᱮᱭᱟ᱾ ᱟᱫᱚ ᱢᱮᱱᱠᱷᱟᱱ ᱚᱱᱟ ᱛᱟᱞᱟ ᱨᱮᱦᱚᱸ ᱛᱮᱦᱮᱧ ᱧᱮᱞᱚᱜᱚᱜ ᱠᱟᱱᱟ ᱵᱚᱞᱮ ᱟᱵᱚ ᱛᱟᱞᱟᱨᱮ ᱡᱟᱦᱟᱸ ᱥᱟᱱᱛᱟᱞ ᱵᱚᱭᱦᱟ ᱠᱚ ᱢᱮᱱᱟᱜ ᱵᱚᱱᱟ, ᱟᱫᱚ ᱱᱚᱣᱟ ᱨᱮ ᱧᱮᱞᱚᱜᱚᱜ ᱠᱟᱱᱟ ᱟᱵᱚᱨᱮ ᱠᱟᱹᱦᱤ ᱱᱟ ᱠᱟᱹᱦᱤ ᱠᱚᱢᱡᱳᱨᱤ ᱢᱮᱱᱟᱜᱼᱟ᱾ ᱟᱫᱚ ᱚᱱᱟ ᱠᱚᱢᱡᱳᱨᱤ ᱵᱚᱞᱮ ᱪᱮᱫ ᱞᱮᱠᱟᱛᱮ ᱟᱵᱚ ᱵᱚᱱ ᱥᱩᱫᱷᱟᱹᱨᱟ, ᱚᱱᱟ ᱞᱟᱹᱜᱤᱫ ᱛᱮ ᱛᱮᱦᱮᱧ ᱢᱟᱹᱡᱷᱤ ᱠᱚ ᱟᱨ ᱥᱟᱶᱛᱮ ᱟᱵᱚᱨᱮᱱ ᱛᱤᱱᱟᱹᱜ ᱥᱚᱢᱟᱡᱽ ᱨᱮᱱ ᱜᱟᱹᱠᱷᱩᱲ ᱠᱚᱠᱚ ᱛᱟᱦᱮᱸ ᱠᱟᱱᱟ, ᱩᱱᱠᱩ ᱠᱚ ᱫᱮᱞᱟ ᱠᱚ ᱛᱟᱦᱮᱱᱟ᱾ ᱟᱨ ᱴᱟᱢᱟᱠ ᱨᱩ ᱠᱟᱛᱮ ᱱᱚᱣᱟ ᱟᱰᱮ ᱯᱟᱥᱮ ᱯᱷᱟᱛᱮᱯᱩᱨ ᱢᱩᱞᱩᱠ ᱟᱰᱮ ᱯᱟᱥᱮ ᱨᱮᱱ ᱢᱟᱹᱡᱷᱤ ᱠᱚᱠᱚ ᱥᱮᱴᱮᱨ ᱞᱮᱱᱟ᱾ ᱟᱨ ᱱᱚᱣᱟ ᱥᱮᱴᱮᱨ ᱨᱮ ᱞᱟᱜᱽ ᱵᱷᱟᱜᱽ ᱯᱨᱟᱭ ᱥᱟᱱᱟᱢ ᱜᱟᱹᱠᱷᱩᱲᱟᱱ ᱠᱚ ᱱᱚᱣᱟ ᱠᱟᱛᱷᱟ ᱠᱚ ᱫᱚᱦᱚ ᱠᱮᱫᱟ ᱡᱮ ᱵᱟᱝ, ᱠᱟᱹᱦᱤ ᱱᱟ ᱠᱟᱹᱦᱤ ᱟᱵᱚ ᱱᱚᱣᱟ ᱨᱮ ᱥᱚᱡᱟᱜᱽᱛᱟ ᱟᱹᱜᱩ ᱦᱩᱭᱩᱜ ᱛᱟᱵᱚᱱᱟ᱾ ᱟᱨ ᱢᱤᱫᱴᱮᱡ ᱠᱟᱛᱷᱟ ᱱᱚᱝᱠᱟ ᱦᱩᱭᱱᱟ ᱡᱮ ᱛᱮᱦᱮᱧ ᱟᱵᱚ ᱱᱚᱣᱟ ᱚᱱᱩᱥᱩᱪᱤᱛ ᱪᱷᱮᱛᱨᱚ ᱨᱮ, ᱯᱟᱸᱪᱣᱤ ᱚᱱᱩᱥᱩᱪᱤᱛ ᱪᱷᱮᱛᱨᱚ ᱨᱮ ᱡᱟᱦᱟᱸ ᱯᱨᱟᱣᱫᱷᱟᱱ ᱢᱮᱱᱟᱜᱼᱟ, ᱱᱩᱠᱩ ᱱᱚᱣᱟ ᱯᱨᱳᱴᱳᱠᱚᱞ ᱱᱩᱠᱩ ᱠᱟᱹᱦᱤ ᱱᱟ ᱠᱟᱹᱦᱤ ᱵᱟᱠᱚ ᱧᱮᱞ ᱴᱷᱤᱠ ᱮᱫᱟ᱾ ᱪᱮᱫᱟᱜ ᱡᱮ ᱟᱵᱚ ᱟᱹᱫᱤᱵᱟᱹᱥᱤ ᱥᱚᱥᱟᱥᱚᱱ ᱵᱮᱵᱚᱥᱛᱷᱟ ᱱᱚᱰᱮ ᱢᱮᱱᱟᱜᱼᱟ ᱞᱟᱦᱟ ᱠᱷᱚᱡ ᱜᱮ᱾ ᱟᱨ ᱟᱹᱫᱤᱵᱟᱹᱥᱤ ᱥᱚᱥᱟᱥᱚᱱ ᱪᱷᱮᱛᱨᱚ ᱨᱮ ᱛᱮᱦᱮᱧ ᱯᱩᱞᱤᱥ ᱯᱨᱚᱥᱟᱥᱚᱱᱟᱜ ᱡᱟᱦᱟᱸ ᱠᱟᱹᱢᱤ ᱠᱟᱱᱟ, ᱱᱚᱣᱟ ᱱᱩᱠᱩ ᱵᱤᱱᱟᱹ ᱢᱟᱹᱡᱷᱤ ᱠᱚ ᱥᱮ ᱯᱟᱨᱟᱱᱤᱠ ᱠᱚ, ᱟᱛᱳ ᱨᱮᱱ ᱪᱟᱹᱞᱩᱣᱟᱹ ᱠᱚ ᱛᱤᱱᱟᱹᱜ ᱢᱮᱱᱟᱜ ᱠᱚ, ᱩᱱᱠᱩ ᱵᱤᱱᱟᱹ ᱤᱱᱯᱷᱚᱨᱢᱮᱥᱚᱱ ᱛᱮᱜᱮ ᱱᱚᱰᱮ ᱠᱳᱭ ᱵᱷᱤ IPC, CrPC ᱱᱩᱠᱩ ᱮᱠᱴ ᱠᱚ ᱱᱚᱰᱮ ᱠᱚ ᱪᱟᱞᱟᱣ ᱠᱟᱛᱮ ᱠᱮᱥ ᱠᱚ ᱠᱩᱞ ᱮᱫᱟ, ᱡᱚ ᱠᱤ ᱱᱚᱣᱟ ᱫᱚ ᱯᱩᱨᱟᱹᱯᱩᱨᱤ ᱱᱮᱭᱟᱭ ᱥᱚᱝᱜᱚᱛ ᱵᱟᱝ ᱠᱟᱱᱟ᱾ ᱟᱫᱚ ᱚᱱᱟ ᱤᱭᱟᱹᱛᱮ ᱛᱮᱦᱮᱧ ᱱᱩᱠᱩ ᱦᱚᱸᱞᱮ ᱟᱣᱜᱟᱛ ᱠᱮᱫ ᱠᱚᱣᱟ, ᱛᱟᱠᱤ ᱱᱚᱣᱟ ᱪᱷᱮᱛᱨᱚ ᱨᱮ ᱡᱩᱫᱤ ᱟᱯᱮ ᱯᱮ ᱦᱮᱡ ᱟᱠᱟᱱ ᱠᱷᱟᱱ, ᱱᱚᱣᱟ ᱪᱷᱮᱛᱨᱚ ᱨᱮ ᱟᱹᱱ ᱠᱟᱹᱱᱩᱱ ᱟᱞᱮᱭᱟᱜ ᱡᱟᱦᱟᱸ ᱞᱳᱠᱟᱞ ᱞᱚ ᱠᱟᱱᱟ, ᱱᱚᱰᱮᱱᱟᱜ ᱨᱩᱲᱤ ᱯᱨᱚᱛᱷᱟ ᱠᱮ ᱛᱚᱦᱚᱛ ᱥᱚᱧᱪᱟᱞᱤᱛ ᱵᱮᱵᱚᱥᱛᱷᱟ ᱠᱟᱱᱟ, ᱢᱟᱹᱡᱷᱤ ᱯᱟᱨᱜᱟᱱᱟ ᱵᱮᱵᱚᱥᱛᱷᱟ, ᱱᱚᱣᱟ ᱟᱯᱮ ᱵᱟᱰᱟᱭ ᱯᱮ᱾ ᱟᱨ ᱱᱚᱣᱟ ᱨᱮᱱ ᱢᱟᱹᱞᱤᱠ ᱠᱟᱱᱟ ᱚᱠᱚᱭ ᱠᱟᱱᱟ ᱠᱚ, ᱩᱱᱠᱩ ᱥᱟᱛᱮ ᱟᱯᱮ ᱥᱚᱢᱯᱚᱨᱠ ᱯᱮ, ᱛᱟᱠᱤ ᱱᱚᱰᱮᱱᱟᱜ ᱟᱯᱮ ᱥᱟᱹᱦᱤ ᱡᱤᱱᱤᱥ ᱯᱮ ᱧᱟᱢ ᱫᱟᱲᱮᱭᱟᱜᱼᱟ᱾ ᱟᱫᱚ ᱚᱱᱟᱜᱮ ᱛᱮᱦᱮᱧ ᱚᱞ ᱠᱟᱛᱮ ᱞᱮ ᱮᱢᱟ ᱠᱚᱣᱟ, ᱛᱟᱠᱤ ᱟᱯᱮ ᱱᱚᱣᱟ ᱪᱷᱮᱛᱨᱚ ᱨᱮ ᱦᱮᱡ ᱟᱠᱟᱱ ᱠᱷᱟᱡ ᱱᱚᱰᱮᱱᱟᱜ ᱵᱮᱵᱚᱥᱛᱷᱟ ᱞᱮᱠᱟᱛᱮ ᱪᱟᱞᱟᱜ ᱯᱮ, ᱛᱚᱵᱮ ᱟᱹᱱᱤᱡ ᱜᱮ ᱟᱞᱮ ᱱᱚᱣᱟ ᱨᱮ ᱱᱮᱭᱟᱭ ᱞᱮ ᱧᱟᱢ ᱫᱟᱲᱮᱭᱟᱜᱼᱟ᱾ ᱟᱨ ᱵᱟᱠᱷᱟᱡ ᱫᱚ ᱟᱯᱮ ᱞᱮᱠᱟᱛᱮ ᱡᱩᱫᱤ ᱱᱚᱰᱮ ᱟᱯᱮ ᱯᱮ ᱤᱫᱤ ᱞᱮᱭᱟ, ᱛᱚ ᱠᱟᱹᱦᱤ ᱱᱟ ᱠᱟᱹᱦᱤ ᱱᱚᱰᱮᱱᱟᱜ ᱠᱟᱹᱱᱩᱱ, ᱱᱚᱰᱮ ᱵᱮᱵᱚᱥᱛᱷᱟ ᱟᱯᱮ ᱚᱱᱟ ᱵᱤᱨᱩᱫᱽ ᱨᱮ ᱯᱮ ᱠᱟᱹᱢᱤ ᱞᱮᱠᱷᱟᱡ ᱟᱞᱮᱭᱟᱜ ᱵᱮᱵᱚᱥᱛᱷᱟ ᱵᱟᱹᱲᱤᱡᱚᱜᱼᱟ᱾ ᱟᱫᱚ ᱚᱱᱟ ᱤᱭᱟᱹᱛᱮ ᱟᱞᱮ ᱢᱟᱹᱡᱷᱤ ᱯᱟᱨᱜᱟᱱᱟ ᱥᱮᱱ ᱠᱷᱚᱱ ᱯᱩᱨᱟᱹᱯᱩᱨᱤ ᱥᱚᱡᱟᱜᱽᱛᱟ ᱛᱮ ᱱᱚᱣᱟ ᱞᱮ ᱱᱩᱠᱩ ᱞᱮ ᱞᱟᱹᱭ ᱟᱠᱚᱣᱟ ᱟᱨ ᱚᱱᱟᱛᱮ ᱞᱤᱠᱷᱤᱛ ᱨᱩᱯ ᱛᱮᱞᱮ ᱮᱢᱟ ᱠᱚᱣᱟ᱾ ᱟᱪᱪᱷᱟ, ᱟᱨ ᱚᱱᱟ ᱜᱮᱭᱟᱯᱚᱱ ᱯᱚᱛᱨᱚ ᱥᱟᱶ ᱥᱟᱶᱛᱮ ᱡᱟᱦᱟᱸ ᱫᱚ ᱟᱨᱳᱯᱤ ᱡᱟᱦᱟᱸᱭ ᱠᱟᱱᱟᱭ ASI, ᱩᱱᱤ ᱪᱮᱫ ᱥᱟᱹᱡᱟᱹᱭ ᱨᱮᱱᱟᱜ ᱯᱮ ᱢᱟᱝ ᱯᱮ ᱫᱚᱦᱚ ᱦᱮᱸ, ᱱᱚᱣᱟ ᱦᱚᱸ ᱡᱮᱭᱥᱮ ᱢᱟᱱ ᱞᱤᱭᱟ ᱱᱩᱭ ᱧᱮᱞᱚᱜᱚᱜ ᱠᱟᱱᱟ ᱡᱮ ᱡᱟ ᱦᱤᱥᱟᱹᱵ ᱱᱩᱭᱟᱜ ᱠᱟᱱᱰ ᱧᱮᱞ ᱮᱱᱟ, ᱡᱮ ᱢᱤᱫᱴᱮᱡ ᱢᱟ ᱡᱟᱜᱟᱱᱱᱟ ᱡᱟᱦᱟᱸ ᱵᱚᱱ ᱢᱮᱱ ᱠᱮᱭᱟ ᱮᱱᱛᱮ ᱡᱟᱦᱟᱸ ᱢᱟ ᱚᱱᱮ ᱠᱚ 376 ᱡᱟᱦᱟᱸ ᱢᱟᱢᱞᱟ ᱛᱟᱦᱮᱸ ᱠᱟᱱᱟ᱾ ᱟᱫᱚ ᱱᱚᱣᱟ ᱨᱮᱭᱟᱜ ᱦᱚᱸ ᱢᱟᱱᱮ ᱱᱤᱛᱚᱜ ᱢᱟ ᱛᱷᱚᱲᱟ ᱠᱚ ᱥᱚᱝᱥᱳᱫᱷᱤᱛ ᱠᱟᱫᱟ ᱚᱱᱟ ᱮᱠᱴ ᱦᱚᱸ, ᱡᱟᱦᱟᱸ ᱫᱚ NSB ᱢᱮᱱ ᱠᱟᱛᱮ ᱢᱤᱫᱴᱮᱡ ᱱᱟᱭᱟ ᱜᱮ ᱛᱟᱭᱚᱢ ᱛᱮ ᱫᱷᱟᱨᱟ ᱠᱚ ᱵᱮᱱᱟᱣ ᱠᱟᱫᱟ᱾ ᱟᱫᱚ ᱚᱱᱟ ᱫᱚᱠᱚ ᱫᱚᱦᱚ ᱠᱟᱜ ᱜᱮᱭᱟ᱾ ᱟᱨ ᱚᱱᱟ ᱥᱟᱶ ᱥᱟᱶᱛᱮ ᱱᱚᱰᱮ ᱡᱟᱦᱟᱸ ᱟᱹᱫᱤᱵᱟᱹᱥᱤ ᱥᱟᱶᱛᱮ ᱡᱟᱦᱟᱸᱴᱟᱜ ᱱᱟᱦᱟᱪᱟᱨ ᱢᱤᱫᱴᱮᱡ ᱟᱹᱫᱤᱵᱟᱹᱥᱤ ᱡᱟᱦᱟᱸ ᱫᱚᱵᱚᱱ ᱮᱜᱮᱨ ᱠᱚᱣᱟ ᱥᱮ ᱟᱵᱚ ᱠᱚ ᱮᱜᱮᱨ ᱵᱚᱱᱟ, ᱱᱚᱝᱠᱟᱱᱟᱜ ᱡᱟᱦᱟᱸ ᱮᱴᱨᱚᱥᱤᱴᱤ ᱮᱠᱴ ᱢᱮᱱᱟᱜᱼᱟ, ᱱᱚᱣᱟ ᱦᱚᱸ ᱱᱚᱣᱟ ᱫᱷᱟᱨᱟ ᱥᱟᱢᱟᱝ ᱤᱭᱟᱹ ᱠᱟᱫᱟ, ᱢᱮᱥᱟᱣ ᱠᱟᱫᱟ, ᱛᱟᱠᱤ ᱪᱮᱫᱟᱜ ᱡᱮ ᱟᱹᱫᱤᱵᱟᱹᱥᱤ ᱫᱚ ᱢᱟᱱᱮ ᱱᱩᱱᱟᱹᱜ ᱞᱟᱹᱜᱤᱫ ᱢᱟᱱᱮ ᱱᱚᱝᱠᱟᱱ ᱮᱠᱴ ᱵᱮᱱᱟᱣ ᱠᱟᱫᱟ, ᱡᱟᱦᱟᱸ ᱫᱚ ᱩᱱᱤ ᱡᱳᱨ ᱛᱮ ᱢᱤᱫᱴᱮᱡ ᱥᱟᱱᱛᱟᱞ ᱢᱮᱱ ᱠᱟᱛᱮ ᱮᱜᱮᱨ ᱠᱟᱛᱮ ᱦᱚᱸ ᱩᱱᱤ ᱥᱟᱛᱮ ᱫᱚ ᱚᱱᱟ ᱫᱚ ᱯᱩᱨᱟᱹᱯᱩᱨᱤ ᱠᱟᱹᱱᱩᱱᱤ, ᱢᱟᱱᱮ ᱜᱮᱨ ᱠᱟᱹᱱᱩᱱᱤ ᱠᱟᱱᱟ᱾ ᱟᱫᱚ ᱚᱱᱟᱛᱮ ᱡᱟᱦᱟᱸ ᱚᱸᱰᱮ ᱧᱮᱞ ᱞᱮᱱ ᱡᱟᱦᱟᱸ ᱜᱷᱚᱴᱱᱟ ᱜᱷᱟᱴᱟᱣ ᱞᱮᱱᱟ, ᱚᱱᱟᱛᱮ ᱮᱴᱨᱚᱥᱤᱴᱤ ᱮᱠᱴ ᱦᱚᱸ ᱱᱩᱭ ᱪᱮᱛᱟᱱ ᱨᱮ ᱞᱟᱹᱜᱩ ᱟᱠᱟᱱᱟ᱾ ᱟᱨ ᱚᱱᱟ ᱥᱟᱶ ᱥᱟᱶᱛᱮ ᱜᱚᱜᱚ ᱦᱚᱲ ᱠᱟᱱᱟᱭ, ᱚᱱᱟ ᱤᱭᱟᱹᱛᱮ ᱩᱱᱤ ᱪᱮᱛᱟᱱ ᱨᱮ ᱵᱟᱨᱭᱟ ᱯᱮᱭᱟ ᱮᱠᱴ, ᱚᱱᱟᱛᱮ ᱪᱟᱨ ᱯᱟᱸᱪᱴᱤ ᱫᱷᱟᱨᱟ ᱩᱱᱤ ᱨᱮ ᱞᱟᱫᱮ ᱠᱟᱱᱟ, ᱛᱟᱠᱤ ᱩᱱᱤ ᱪᱮᱛᱟᱱ ᱨᱮ ᱯᱩᱨᱟᱹᱯᱩᱨᱤ ᱠᱟᱹᱱᱩᱱᱤ ᱨᱩᱯ ᱛᱮᱦᱚᱸ ᱩᱱᱤ ᱪᱮᱛᱟᱱ ᱨᱮ ᱚᱱᱟ ᱯᱨᱚᱥᱟᱥᱚᱱ ᱢᱟᱱᱮ ᱠᱟᱨᱣᱟᱭ ᱦᱩᱭᱩᱜ ᱠᱟᱱᱟ᱾ ᱟᱪᱪᱷᱟ, ᱱᱚᱣᱟ ᱨᱮᱱᱟᱜ ᱡᱟᱦᱟᱸ ᱟᱨ ᱢᱤᱫᱴᱮᱡ ᱥᱟᱣᱟᱞ ᱛᱟᱦᱮᱱᱟ ᱢᱩᱪᱟᱹᱫ ᱨᱮ, ᱡᱟᱦᱟᱸ ᱞᱮᱠᱟ ᱱᱮᱛᱟ ᱢᱚᱱᱛᱨᱤ ᱠᱚ ᱱᱚᱣᱟ ᱨᱮ ᱡᱟᱦᱟᱱᱟᱜ ᱡᱟᱱᱠᱟᱨᱤ ᱠᱚ ᱧᱟᱢ ᱠᱟᱫᱟ, ᱱᱚᱰᱮ ᱜᱚᱲᱚ ᱞᱟᱹᱜᱤᱫ ᱠᱚ ᱦᱮᱡ ᱞᱮᱱᱟ ᱥᱮ ᱵᱟᱝ ᱦᱮᱡ ᱞᱮᱱᱟ ᱠᱚ, ᱡᱟᱦᱟᱸᱭ ᱟᱨ ᱯᱤᱲᱤᱛᱟ ᱡᱟᱦᱟᱸᱭ ᱛᱟᱦᱮᱸ ᱠᱟᱱᱟ ᱩᱱᱤ ᱥᱟᱶ ᱧᱟᱯᱟᱢᱚᱜ ᱞᱟᱹᱜᱤᱫ? ᱱᱤᱛ ᱫᱷᱟᱹᱨᱤᱡ ᱛᱮᱫᱚ ᱚᱱᱠᱟ ᱫᱚ ᱵᱟᱝ ᱧᱮᱞ ᱟᱠᱟᱱᱟ, ᱡᱟᱦᱟᱸ ᱛᱤᱱᱟᱹᱜ ᱜᱮ ᱱᱚᱰᱮ ᱥᱟᱢᱟᱡᱤᱠ ᱨᱩᱯ ᱛᱮᱜᱮ ᱞᱮ ᱦᱮᱡ ᱟᱠᱟᱱᱟ᱾ ᱟᱨ ᱵᱟᱰᱟᱭᱚᱜ ᱠᱟᱱᱟ ᱯᱟᱥᱮᱡ ᱚᱱᱠᱟᱱ ᱠᱚᱫᱚ ᱨᱟᱡᱽᱱᱤᱛᱤᱠ ᱫᱚᱞ ᱥᱮ ᱚᱱᱠᱟᱱ ᱠᱚᱫᱚ ᱵᱟᱠᱚ ᱦᱮᱡ ᱟᱠᱟᱱᱟ, ᱢᱮᱱᱠᱷᱟᱱ ᱥᱟᱢᱟᱡᱤᱠ ᱨᱩᱯ ᱛᱮᱜᱮ ᱟᱞᱮ ᱡᱟᱦᱟᱸ ᱛᱤᱱᱟᱹᱜ ᱱᱤᱛᱚᱜ ᱞᱮ ᱠᱟᱹᱢᱤ ᱠᱟᱫᱟ, ᱟᱨ ᱞᱮ ᱠᱟᱹᱢᱤᱭᱮᱫ ᱠᱟᱱᱟ᱾ ᱟᱨ ᱱᱚᱰᱮ ᱡᱟᱦᱟᱸ ᱛᱤᱱᱟᱹᱜ ᱜᱮ ᱞᱟᱦᱟ ᱛᱮ ᱦᱚᱸ ᱱᱚᱝᱠᱟ ᱦᱩᱭ ᱞᱮᱱᱟ, ᱚᱱᱠᱟ ᱧᱮᱞᱚᱜᱚᱜ ᱠᱟᱱᱟ, ᱚᱸᱰᱮ ᱥᱟᱢᱟᱡᱤᱠ ᱨᱩᱯ ᱛᱮᱜᱮ ᱡᱟᱦᱟᱸ ᱛᱤᱱᱟᱹᱜ ᱠᱟᱨᱟᱨᱣᱟᱭ ᱟᱞᱮ ᱞᱮ ᱠᱳᱥᱤᱥ ᱮᱫᱟ ᱟᱨ ᱞᱮ ᱟᱱᱫᱳᱞᱚᱱ ᱟᱠᱟᱫᱟ᱾ ᱟᱪᱪᱷᱟ, ᱱᱚᱣᱟ ᱫᱚ ᱢᱤᱫᱴᱮᱱ ᱟᱵᱚ ᱟᱹᱫᱤᱵᱟᱹᱥᱤ ᱥᱟᱶ ᱵᱷᱮᱫᱽᱵᱷᱟᱣ ᱦᱩᱭᱩᱜ ᱠᱟᱱᱟ ᱥᱮ ᱪᱮᱫ ᱦᱩᱭᱩᱜ ᱠᱟᱱᱟ? ᱪᱮᱫᱟᱜ ᱥᱮ ᱡᱟᱦᱟᱸ ᱞᱮᱠᱟ ᱡᱟᱦᱟᱸ ᱪᱷᱮᱛᱨᱚ ᱨᱮᱜᱮ ᱵᱚᱱ ᱧᱮᱞᱮᱫ ᱠᱟᱱᱟ, ᱜᱮᱨ ᱟᱹᱫᱤᱵᱟᱹᱥᱤ ᱥᱟᱶ ᱡᱟᱦᱟᱱᱟᱜ ᱚᱱᱠᱟᱱ ᱚᱛᱛᱟᱪᱟᱨ ᱦᱩᱭᱩᱜ ᱠᱟᱱᱟ, ᱡᱟᱦᱟᱱᱟᱜ ᱚᱱᱱᱭᱟᱭ ᱦᱩᱭᱩᱜ ᱠᱟᱱᱟ, ᱛᱚ ᱚᱸᱰᱮ ᱯᱨᱚᱥᱟᱥᱚᱱ ᱦᱚᱸ ᱟᱵᱮᱞᱮᱵᱚᱞ ᱠᱚ ᱛᱟᱦᱮᱱ ᱠᱟᱱᱟ, ᱥᱟᱶᱛᱮ ᱱᱮᱛᱟ ᱢᱚᱱᱛᱨᱤ ᱦᱚᱸ ᱟᱵᱮᱞᱮᱵᱚᱞ ᱠᱚ ᱛᱟᱦᱮᱱ ᱠᱟᱱᱟ᱾ ᱛᱚ ᱟᱵᱚ ᱟᱹᱫᱤᱵᱟᱹᱥᱤ ᱥᱟᱶ ᱡᱚᱠᱷᱚᱱ ᱱᱚᱝᱠᱟᱱ ᱚᱛᱛᱟᱪᱟᱨ ᱚᱱᱱᱭᱟᱭ ᱦᱩᱭᱩᱜ ᱠᱟᱱᱟ, ᱛᱚ ᱟᱵᱚ ᱟᱹᱫᱤᱵᱟᱹᱥᱤᱭᱟᱜ ᱥᱚᱸᱜᱮ ᱛᱮ ᱪᱮᱫᱟᱜ ᱵᱟᱠᱚ ᱛᱤᱸᱜᱩ ᱠᱟᱱᱟ? ᱱᱚᱣᱟ ᱤᱫᱤ ᱠᱟᱛᱮ ᱟᱢ ᱪᱮᱫ ᱮᱢ ᱢᱮᱱ ᱠᱮᱭᱟ? ᱵᱟᱝ, ᱱᱚᱣᱟ ᱫᱚ ᱟᱹᱰᱤ ᱵᱮᱥ ᱠᱟᱛᱷᱟ, ᱱᱚᱣᱟ ᱡᱟᱦᱟᱸ ᱵᱮᱱ ᱢᱮᱱ ᱠᱮᱫᱟ, ᱱᱚᱣᱟ ᱫᱚ ᱵᱟᱥᱛᱚᱵᱤᱠ ᱨᱩᱯ ᱨᱮ ᱧᱮᱞᱚᱜᱚᱜ ᱠᱟᱱ ᱜᱮᱭᱟ᱾ ᱟᱨ ᱪᱮᱫᱟᱜ ᱡᱮ ᱛᱮᱦᱮᱧ ᱢᱟᱱᱮ ᱱᱚᱝᱠᱟᱱᱟᱜ ᱢᱟᱱᱮ ᱚᱯᱨᱟᱫᱷ ᱡᱟᱦᱟᱸ ᱦᱩᱭᱩᱜ ᱠᱟᱱᱟ ᱟᱵᱚ ᱪᱷᱮᱛᱨᱚ ᱨᱮ, ᱞᱟᱜᱽᱵᱷᱟᱜᱽ ᱱᱤᱨᱚᱱᱛᱚᱨ ᱨᱩᱯ ᱛᱮ ᱠᱟᱹᱦᱤ ᱱᱟ ᱠᱟᱹᱦᱤ ᱟᱭᱢᱟ ᱡᱟᱭᱜᱟ ᱨᱮ ᱦᱩᱭᱩᱜ ᱠᱟᱱᱟ᱾ ᱟᱨ ᱱᱚᱰᱮ ᱟᱵᱚᱨᱮᱱ ᱡᱟᱦᱟᱸ ᱛᱤᱱᱟᱹᱜ ᱜᱮ ᱢᱮᱱᱟᱜ ᱠᱚᱣᱟ, ᱢᱟᱱᱞᱤᱭᱟ ᱠᱳᱭ ᱵᱷᱤ ᱯᱟᱨᱴᱤ ᱨᱮᱱ ᱤᱧ ᱢᱮᱱᱟ ᱱᱮᱛᱟ ᱠᱚ, ᱱᱩᱠᱩ ᱫᱚ ᱢᱟᱱᱮ ᱱᱚᱣᱟ ᱠᱟᱹᱴᱤᱡ ᱠᱟᱹᱴᱤᱡ ᱜᱮᱠᱚ ᱦᱩᱫᱤᱥᱟ ᱯᱟᱥᱮᱡ, ᱚᱱᱟᱛᱮ ᱱᱩᱱᱟᱹᱜ ᱡᱷᱟᱹᱞ ᱵᱟᱠᱚ ᱦᱮᱡ ᱫᱟᱲᱮᱭᱟᱜ ᱠᱟᱱᱟ᱾ ᱢᱮᱱᱠᱷᱟᱡ ᱟᱫᱚ ᱚᱱᱟᱛᱮ ᱱᱚᱣᱟ ᱵᱟᱠᱷᱨᱟ ᱛᱮᱫᱚ ᱩᱱᱠᱩ ᱥᱟᱛᱮ ᱦᱚᱸ ᱟᱞᱮ ᱫᱚ ᱡᱟᱦᱟᱱᱟᱜ ᱫᱚ ᱵᱟᱞᱮ ᱯᱨᱚᱛᱤᱠᱨᱤᱭᱟ ᱫᱚᱞᱮ ᱮᱢ ᱠᱟᱫᱟ, ᱟᱨ ᱵᱟᱝ ᱫᱚ ᱟᱫᱚᱞᱮ ᱥᱩᱪᱚᱱᱟ ᱞᱮ ᱮᱢ ᱠᱟᱜ ᱠᱚᱣᱟ᱾ ᱟᱫᱚ ᱠᱟᱹᱦᱤ ᱱᱟ ᱠᱟᱹᱦᱤ ᱥᱳᱥᱟᱞ ᱢᱤᱰᱤᱭᱟ ᱛᱮᱠᱚ ᱧᱮᱞᱮᱫ ᱠᱟᱱ ᱜᱮᱭᱟ᱾ ᱟᱫᱚ ᱱᱚᱰᱮ ᱥᱟᱢᱟᱡᱤᱠ ᱨᱩᱯ ᱛᱮ ᱟᱞᱮ ᱥᱟᱹᱠᱨᱤ ᱨᱩᱯ ᱛᱮᱞᱮ ᱠᱟᱹᱢᱤᱭᱮᱫ ᱛᱮ, ᱚᱱᱟᱛᱮ ᱚᱱᱟ ᱫᱚ ᱱᱤᱛ ᱫᱷᱟᱹᱨᱤᱡ ᱟᱫᱚ ᱵᱟᱞᱮ ᱪᱟᱨᱪᱟᱣ ᱠᱟᱫᱟ᱾ ᱟᱨ ᱠᱳᱥᱤᱥ ᱟᱞᱮ ᱡᱮ ᱱᱚᱣᱟ ᱵᱟᱠᱷᱨᱟ ᱛᱮᱦᱚᱸ ᱠᱟᱛᱷᱟ ᱞᱮ ᱫᱚᱦᱚᱭᱟ ᱪᱮᱛᱟᱱ ᱞᱮᱵᱮᱞ ᱨᱮ, ᱡᱮ ᱛᱮᱦᱮᱧ ᱟᱹᱫᱤᱵᱟᱹᱥᱤ ᱥᱟᱛᱮ ᱡᱩᱫᱤ ᱚᱱᱠᱟᱱᱟᱜ ᱜᱷᱚᱴᱚᱱᱟ ᱜᱷᱟᱴᱟᱜ ᱠᱟᱱᱟ, ᱟᱯᱮ ᱪᱮᱫᱟᱜ ᱱᱤᱥᱠᱨᱤᱭ ᱯᱮ ᱛᱟᱦᱮᱱ ᱠᱟᱱᱟ? ᱟᱨ ᱱᱚᱣᱟ ᱢᱟᱹᱡᱷᱤ ᱯᱟᱨᱜᱟᱱᱟ ᱯᱩᱨᱟᱹ ᱱᱚᱣᱟ ᱞᱟᱹᱜᱤᱫ ᱛᱮ ᱟᱞᱮ ᱞᱟᱦᱟ ᱥᱮᱫ ᱞᱮ ᱛᱟᱲᱟᱢ ᱞᱮ ᱢᱮᱱ ᱮᱫᱟ ᱦᱟᱸᱜ᱾ ᱛᱚ ᱱᱚᱣᱟ ᱡᱟᱦᱟᱸ ᱜᱷᱚᱴᱚᱱᱟ ᱦᱩᱭᱱᱟ ᱦᱟᱸᱜ, ᱱᱚᱣᱟ ᱜᱷᱚᱴᱚᱱᱟ ᱦᱩᱭ ᱛᱟᱭᱱᱚᱢ ᱱᱚᱰᱮᱱ ᱠᱚ ᱯᱩᱞᱤᱥ ᱯᱨᱚᱥᱟᱥᱚᱱ ᱥᱟᱛᱮ ᱡᱟᱦᱟᱸ ᱠᱟᱛᱷᱟ ᱠᱚ ᱦᱩᱭᱱᱟ, ᱜᱟᱞᱢᱟᱨᱟᱣ ᱠᱚ ᱦᱩᱭᱱᱟ, ᱩᱱᱠᱩᱣᱟᱜ ᱚᱱᱟ ᱵᱟᱨᱮ ᱨᱮ ᱪᱮᱫ ᱨᱤᱭᱮᱠᱥᱚᱱ ᱛᱟᱦᱮᱸ ᱠᱟᱱᱟ ᱥᱮ ᱩᱱᱠᱩᱣᱟᱜ ᱠᱮᱦᱱᱟ ᱪᱮᱫ ᱠᱟᱱᱟ ᱚᱱᱟ ᱵᱟᱵᱚᱫ ᱛᱮ, ᱡᱟᱦᱟᱸ ᱜᱷᱚᱴᱚᱱᱟ ᱩᱱᱤ ᱠᱟᱹᱢᱤ ᱠᱮᱫ ᱮᱥᱟᱭ, ᱚᱱᱟ ᱵᱟᱵᱚᱫ ᱛᱮ, ᱚᱱᱟ ᱵᱟᱨᱮ ᱛᱮ ᱛᱷᱚᱲᱟᱢ ᱞᱟᱹᱭ ᱠᱮᱭᱟ? ᱦᱮᱸ, ᱱᱚᱰᱮ ᱡᱟᱦᱟᱸ ᱛᱟᱠ ᱢᱟᱱᱮ ᱜᱷᱚᱴᱚᱱᱟ ᱜᱷᱟᱴᱟᱣᱱᱟ ᱵᱩᱫᱷᱵᱟᱨ ᱦᱤᱞᱳᱜ ᱧᱤᱫᱟᱹ, ᱟᱫᱚ ᱩᱱ ᱦᱤᱞᱳᱜ ᱫᱚ ᱟᱞᱮ ᱫᱚ ᱵᱟᱞᱮ ᱵᱩᱡᱽ ᱫᱟᱲᱮᱭᱟᱜ ᱛᱟᱦᱮᱱᱟ᱾ ᱟᱨ ᱱᱚᱰᱮᱱ ᱠᱚ ᱡᱟᱦᱟᱸ ᱞᱳᱠᱟᱞ ᱠᱟᱱᱟ ᱠᱚ, ᱡᱮᱭᱥᱮ ᱥᱩᱭᱟᱹᱰᱤ ᱟᱛᱳ ᱨᱮᱱ ᱢᱟᱹᱡᱷᱤ ᱵᱟᱵᱟ ᱛᱟᱠᱚ, ᱯᱟᱨᱡᱟ ᱠᱚ, ᱥᱮ ᱚᱸᱰᱮᱱ ᱠᱚ ᱡᱟᱦᱟᱸ ᱨᱮᱡᱟᱨ ᱠᱟᱱᱟ ᱠᱚ, ᱩᱱᱠᱩ ᱠᱚ ᱦᱮᱡ ᱞᱮᱱᱟ᱾ ᱟᱨ ᱩᱱᱠᱩ ᱫᱚ ᱧᱤᱫᱟᱹ ᱦᱚᱸ ᱩᱱ ᱦᱤᱞᱳᱜ ᱫᱚ ᱵᱟᱠᱚ ᱦᱮᱡ ᱫᱟᱲᱮᱭᱟᱜ ᱛᱟᱦᱮᱱᱟ᱾ ᱫᱚᱥᱟᱨ ᱦᱤᱞᱳᱜ ᱥᱮᱛᱟᱜ ᱨᱮᱭᱟᱜ ᱠᱟᱛᱷᱟ ᱠᱟᱱᱟ᱾ ᱟᱨ ᱩᱱᱤ ᱜᱚᱜᱚ ᱦᱚᱲ ᱡᱟᱦᱟᱸ ᱱᱚᱣᱟ ᱛᱷᱟᱱᱟ ᱵᱟᱜᱟᱞ ᱨᱮᱜᱮ ᱚᱲᱟᱜ ᱢᱮᱱᱟᱜ ᱛᱟᱭᱟ, ᱟᱨ ᱩᱱᱤ ᱫᱚ ᱡᱮᱭᱥᱮ ᱠᱤ ᱢᱟᱱ ᱞᱮ ᱧᱤᱫᱟᱹ ᱜᱷᱚᱴᱱᱟ ᱜᱷᱚᱴᱟᱣᱮᱱ ᱠᱷᱟᱱ ᱫᱚ ᱧᱤᱫᱟᱹ ᱛᱚ ᱩᱱᱤ ᱫᱚ ᱚᱠᱚᱭ ᱴᱷᱮᱱ ᱦᱚᱸ ᱵᱟᱭ ᱪᱟᱞᱟᱣ ᱫᱟᱲᱮᱭᱟᱫᱟ, ᱮᱠᱞᱟ ᱟᱡ ᱢᱚᱛᱚᱭ ᱛᱟᱦᱮᱸ ᱠᱟᱱᱟ᱾ ᱟᱨ ᱚᱸᱰᱮ ᱠᱷᱚᱡ ᱩᱱᱤ ᱫᱚ ᱡᱟᱵ ᱥᱮᱛᱟᱜ ᱮᱱᱟ, ᱩᱱ ᱡᱚᱠᱷᱮᱡ ᱪᱟᱭ ᱧᱩ ᱱᱚᱛᱮ ᱦᱮᱡ ᱟᱠᱟᱱ ᱛᱟᱦᱮᱱᱟ ᱥᱮ ᱱᱚᱛᱮ ᱫᱚᱠᱟᱱ ᱥᱮᱫ ᱦᱮᱡ ᱟᱠᱟᱱ ᱛᱟᱦᱮᱱᱟ᱾ ᱚᱱᱟ ᱯᱚᱨᱤᱥᱛᱷᱤᱛᱤ ᱨᱮ ᱛᱷᱚᱲᱟ ᱜᱟᱱ ᱢᱤᱫ ᱵᱟᱨ ᱦᱚᱲ ᱴᱷᱮᱱ ᱥᱚᱢᱯᱚᱨᱠ ᱞᱮᱫᱟᱭ, ᱩᱱᱤᱭᱟᱜ ᱟᱭᱟᱜ ᱫᱩᱠ ᱮ ᱞᱟᱹᱭ ᱞᱮᱫᱟ᱾ ᱟᱫᱚ ᱚᱱᱟ ᱠᱷᱟᱹᱛᱤᱨ ᱛᱮ ᱩᱱᱠᱩ ᱮᱴᱟᱜ ᱦᱚᱲ ᱢᱟᱫᱽᱫᱷᱚᱢ ᱛᱮ ᱟᱞᱮ ᱴᱷᱮᱱ ᱠᱟᱛᱷᱟ ᱦᱮᱡ ᱞᱮᱱᱟ᱾ ᱟᱨ ᱚᱱᱟᱛᱮ ᱟᱞᱮ ᱫᱚᱞᱮ ᱵᱟᱰᱟᱭ ᱠᱮᱫᱟ᱾ ᱟᱫᱚ ᱚᱱᱟ ᱫᱚ ᱥᱚᱢᱚᱭ ᱫᱚ ᱟᱭᱢᱟ ᱯᱟᱨᱚᱢ ᱴᱷᱤᱠ ᱟᱠᱟᱱ ᱛᱟᱦᱮᱱᱟ᱾ ᱟᱨ ᱡᱟᱦᱟᱸ ᱢᱟᱱᱮ 24 ᱜᱷᱚᱱᱴᱟ ᱨᱮ ᱡᱟᱦᱟᱸᱴᱟᱜ ᱨᱤᱯᱳᱨᱴᱤᱝ ᱥᱮ ᱡᱟᱦᱟᱸᱴᱟᱜ ᱦᱩᱭᱩᱜ ᱞᱟᱹᱠᱛᱤ ᱛᱟᱦᱮᱸ ᱠᱟᱱᱟ, ᱡᱤᱥᱠᱮ ᱠᱟᱨᱚᱱ ᱛᱮ ᱢᱮᱰᱤᱠᱮᱞ ᱡᱟᱸᱪ ᱨᱮᱦᱚᱸ 48 ᱜᱷᱚᱱᱴᱟ ᱠᱮ ᱵᱟᱫ ᱜᱮ ᱱᱚᱣᱟ ᱨᱮᱭᱟᱜ ᱨᱤᱯᱳᱨᱴ ᱪᱟᱞᱟᱣ ᱠᱟᱱᱟ᱾ ᱟᱫᱚ ᱚᱱᱟᱛᱮ ᱦᱟᱸᱜ ᱱᱚᱣᱟ ᱨᱮ ᱟᱞᱮ ᱦᱚᱸ ᱵᱟᱞᱮ ᱵᱩᱡᱽ ᱫᱟᱲᱮᱭᱟᱜ ᱠᱟᱱᱟ, ᱪᱮᱫᱟᱜ ᱡᱮ ᱚᱱᱟ ᱨᱤᱯᱳᱨᱴ ᱫᱚ ᱟᱹᱣᱨᱤ ᱞᱮ ᱧᱮᱞᱟ, ᱢᱮᱰᱤᱠᱮᱞ ᱨᱤᱯᱳᱨᱴ ᱫᱚ᱾ ᱟᱫᱚ ᱠᱟᱹᱦᱤ ᱱᱟ ᱠᱟᱹᱦᱤ ᱱᱚᱰᱮ ᱮᱠᱞᱟ ᱤᱭᱟᱹᱛᱮ ᱚᱱᱟ ᱛᱷᱚᱲᱟ ᱚᱱᱟ ᱨᱮᱭᱟᱜ ᱞᱮᱴ ᱫᱚ ᱦᱩᱭᱮᱱ ᱜᱮᱭᱟ᱾ ᱢᱮᱱᱠᱷᱟᱱ ᱟᱞᱮ ᱞᱮ ᱠᱳᱥᱤᱥᱟ ᱡᱚ ᱵᱷᱤ ᱜᱷᱚᱴᱱᱟ ᱜᱷᱚᱴᱟᱣ ᱠᱟᱱ ᱠᱷᱟᱡ ᱱᱚᱣᱟ ᱫᱚ ᱜᱷᱚᱴᱱᱟ ᱠᱟᱱᱟ, ᱟᱨ ᱜᱷᱚᱴᱱᱟ ᱠᱟᱱ ᱠᱷᱟᱡ ᱱᱚᱣᱟ ᱨᱮᱭᱟᱜ ᱟᱧᱡᱟᱢ ᱫᱚ ᱧᱟᱢᱚᱜ ᱞᱟᱹᱠᱛᱤ ᱠᱟᱱᱟ, ᱮᱢᱚᱜ ᱞᱟᱹᱠᱛᱤ ᱠᱟᱱᱟ᱾ ᱟᱞᱮ ᱚᱱᱟᱛᱮ ᱯᱩᱨᱟᱹ ᱢᱟᱹᱡᱷᱤ ᱯᱟᱨᱜᱟᱱᱟ ᱥᱮᱫ ᱠᱷᱚᱱ ᱱᱚᱣᱟ ᱯᱨᱮᱥᱟᱨ ᱟᱞᱮ ᱯᱨᱚᱥᱟᱥᱚᱱ ᱞᱮ ᱮᱢᱟ ᱠᱚᱣᱟ ᱡᱮ ᱡᱚ ᱵᱷᱤ ᱡᱟᱦᱟᱸ ᱞᱮᱠᱟ ᱜᱷᱚᱴᱱᱟ ᱜᱷᱚᱴᱟᱣ ᱠᱟᱱᱟ, ᱚᱱᱟ ᱯᱩᱨᱟᱹᱯᱩᱨᱤ ᱩᱱᱤ ᱫᱚᱭ ᱫᱳᱥᱤᱫᱟᱨ ᱠᱟᱱᱟ ᱟᱨ ᱩᱱᱤ ᱪᱮᱛᱟᱱ ᱨᱮ ᱠᱟᱹᱱᱩᱱᱤ ᱠᱟᱨᱣᱟᱭ ᱦᱳᱱᱟ ᱪᱟᱦᱤᱭᱮ᱾ ᱱᱚᱜᱼᱚᱭ ᱡᱮ ᱱᱤᱛᱚᱜ ᱱᱚᱝᱠᱟᱱ ᱯᱩᱞᱤᱥ ᱯᱨᱚᱥᱟᱥᱚᱱ ᱠᱚ ᱠᱟᱹᱢᱤᱭᱮᱫ ᱠᱟᱱ, ᱱᱚᱝᱠᱟ ᱡᱩᱫᱤ ᱟᱨᱦᱚᱸ ᱟᱜᱟᱢ ᱫᱤᱱ ᱨᱮ ᱦᱩᱭᱩᱜᱼᱟ, ᱛᱚ ᱩᱱ ᱜᱷᱟᱹᱲᱤᱡ ᱟᱯᱮ ᱪᱮᱫ ᱥᱴᱮᱯ ᱯᱮ ᱦᱟᱛᱟᱣᱟ? ᱦᱮᱸ, ᱟᱫᱚ ᱱᱤᱭᱟᱹ ᱫᱚ ᱡᱮᱭᱥᱮ ᱞᱮ ᱦᱟᱸᱜ, ᱡᱮᱭᱥᱮ ᱛᱮᱦᱮᱧ ᱟᱞᱮ ᱮᱢᱟᱜ ᱠᱚᱣᱟ, ᱡᱟᱦᱟᱸ ᱥᱢᱟᱨᱚᱠ ᱯᱚᱛᱨᱚ ᱞᱮ ᱮᱢᱟᱜ ᱠᱚᱣᱟ, ᱱᱚᱣᱟ ᱨᱮ ᱚᱞ ᱠᱟᱜ ᱜᱮᱭᱟ ᱡᱮ ᱱᱚᱝᱠᱟ ᱡᱩᱫᱤ ᱟᱯᱮ ᱫᱩᱣᱟᱨᱟ, ᱯᱨᱚᱥᱟᱥᱚᱱ ᱫᱩᱣᱟᱨᱟ, ᱛᱮᱦᱮᱧ ᱫᱚ ᱟᱯᱮ ᱴᱷᱮᱡ ᱟᱥᱟ ᱵᱤᱥᱣᱟᱥ ᱛᱟᱦᱮᱱᱟ ᱛᱚ, ᱪᱤᱠᱟ ᱞᱟᱹᱜᱤᱫ ᱛᱷᱟᱱᱟ ᱵᱮᱱᱟᱣ ᱠᱟᱱᱟ? ᱱᱚᱰᱮᱱ ᱠᱚ ᱟᱢ ᱡᱟᱱᱛᱟ, ᱟᱢ ᱯᱟᱵᱽᱞᱤᱠ ᱞᱟᱹᱜᱤᱫ ᱥᱮᱵᱟ ᱞᱟᱹᱜᱤᱫ, ᱠᱳᱭ ᱵᱷᱤ ᱵᱷᱟᱵᱽᱱᱟ ᱛᱮ ᱟᱯᱮ ᱱᱚᱰᱮ ᱥᱚᱝᱨᱚᱠᱷᱚᱱ ᱮᱢᱟ ᱠᱚᱯᱮ᱾ ᱢᱮᱱᱠᱷᱟᱱ ᱛᱮᱦᱮᱧ ᱟᱯᱮ ᱜᱮ ᱡᱩᱫᱤ ᱱᱚᱝᱠᱟ ᱯᱮ ᱪᱤᱠᱟᱭᱟ, ᱛᱚ ᱱᱚᱣᱟ ᱫᱚ ᱟᱹᱰᱤ, ᱢᱟᱱᱮ, ᱱᱚᱣᱟ ᱫᱚᱵᱚᱱ ᱢᱮᱱ ᱠᱮᱭᱟ, ᱪᱮᱫ ᱞᱮᱠᱟᱢ ᱢᱮᱱ ᱠᱮᱭᱟ, ᱟᱹᱰᱤ ᱢᱟᱨᱟᱝ ᱜᱷᱤᱱᱚᱱᱟ ᱦᱟᱨᱠᱟᱛ ᱠᱟᱱᱟ ᱱᱚᱣᱟ ᱫᱚ, ᱡᱟᱱ ᱵᱩᱡᱽ ᱠᱟᱛᱮ᱾ ᱟᱨ ᱱᱚᱣᱟ ᱨᱮ ᱥᱚᱵᱥᱮ ᱵᱟᱲᱟ ᱪᱤᱡᱽ ᱠᱟᱱᱟ, ᱱᱩᱠᱩ ᱡᱟᱦᱟᱸ ᱵᱟᱦᱨᱮ ᱠᱷᱚᱡ ᱠᱚ ᱦᱮᱡ ᱟᱠᱟᱱ, ᱱᱩᱠᱩ ᱱᱚᱰᱮ ᱡᱟᱦᱟᱸ ᱛᱤᱱᱟᱹᱜ ᱜᱮ ᱱᱩᱠᱩ ᱱᱚᱣᱟ ᱵᱤᱵᱷᱟᱜᱽ ᱨᱮ ᱢᱮᱱᱟᱜ ᱠᱚᱣᱟ, ᱵᱟᱦᱨᱮ ᱨᱮᱱ ᱦᱚᱲ ᱫᱚ ᱢᱟᱱᱮ ᱛᱷᱚᱲᱟ ᱜᱟᱱ ᱟᱹᱰᱤ ᱫᱤᱱ ᱠᱷᱚᱡ ᱜᱮ ᱧᱮᱞᱚᱜᱚᱜ ᱠᱟᱱᱟ, ᱱᱩᱠᱩ ᱫᱚ ᱟᱹᱫᱤᱵᱟᱹᱥᱤ ᱪᱮᱛᱟᱱ ᱨᱮᱫᱚ ᱟᱪᱪᱷᱟ ᱱᱚᱡᱚᱨ ᱵᱟᱹᱱᱩᱜ ᱛᱟᱠᱚᱣᱟ, ᱢᱚᱡᱽ ᱱᱚᱡᱚᱨ ᱵᱟᱹᱱᱩᱜ ᱛᱟᱠᱚᱣᱟ᱾ ᱟᱫᱚ ᱚᱱᱟᱛᱮ ᱠᱩᱨᱩᱢᱩᱴᱩ ᱠᱟᱱᱟ ᱡᱮ ᱛᱤᱱᱟᱹᱜ ᱱᱚᱣᱟ ᱪᱷᱮᱛᱨᱚ ᱨᱮ ᱢᱮᱱᱟᱜ ᱛᱷᱟᱱᱟ, ᱱᱩᱠᱩ ᱫᱚ ᱵᱟᱦᱨᱮ ᱨᱮᱱ ᱦᱚᱲ ᱵᱟᱝ ᱠᱟᱛᱮ ᱱᱚᱰᱮ ᱞᱳᱠᱟᱞ ᱦᱚᱲ, ᱡᱟᱦᱟᱸ ᱛᱷᱟᱱᱟ ᱯᱨᱚᱵᱷᱟᱨᱤ ᱭᱟ ᱛᱷᱟᱱᱟ ᱨᱮᱱ ᱮᱥᱟᱭ ᱭᱟ ᱡᱚ ᱵᱷᱤ ᱦᱳ, ᱱᱩᱠᱩ ᱦᱩᱭᱩᱜ ᱞᱟᱹᱠᱛᱤ ᱠᱟᱱᱟ᱾ ᱚᱱᱟ ᱟᱞᱮ ᱢᱟᱹᱡᱷᱤ ᱯᱟᱨᱜᱟᱱᱟ ᱥᱮᱫ ᱞᱮ ᱢᱟᱝᱟ᱾ ᱟᱨ ᱱᱚᱰᱮᱱᱟᱜ ᱵᱤᱫᱷᱤ ᱵᱤᱫᱷᱟᱱ ᱡᱟᱦᱟᱸ ᱠᱚ ᱵᱟᱰᱟᱭᱟ, ᱩᱱᱠᱩ ᱜᱮ ᱪᱮᱫ ᱠᱚ ᱛᱟᱦᱮᱱᱟ᱾ ᱱᱚᱣᱟ ᱞᱟᱹᱜᱤᱫ ᱛᱮ ᱮᱥᱯᱤ ᱴᱷᱮᱱ ᱢᱟᱝ ᱯᱚᱛᱨᱚ ᱞᱟᱹᱜᱤᱫ ᱥᱮ ᱩᱱᱠᱩ ᱴᱷᱮᱱ ᱞᱮ ᱫᱩᱲᱩᱵᱼᱟ, ᱟᱨ ᱞᱮ ᱢᱮᱛᱟᱭᱟ ᱟᱞᱮ ᱪᱷᱮᱛᱨᱚ ᱨᱮ ᱡᱟᱦᱟᱸ ᱛᱤᱱᱟᱹᱜ ᱜᱮ ᱛᱷᱟᱱᱟ ᱢᱮᱱᱟᱜᱼᱟ, ᱯᱟᱸᱪ ᱢᱤᱱᱩᱥᱤ ᱪᱷᱮᱛᱨᱚ ᱨᱮ ᱞᱳᱠᱟᱞ ᱦᱚᱲ ᱠᱚ ᱛᱟᱦᱮᱱᱟ᱾ ᱴᱷᱤᱠ ᱜᱮᱭᱟ, ᱟᱭᱢᱟ ᱟᱭᱢᱟ ᱥᱟᱨᱦᱟᱣ᱾